ᱮ, ᱵᱮᱨᱮᱫ ᱞᱮᱱ ᱢᱮᱥᱮ᱾ ᱢᱟ, ᱟᱢ ᱫᱚ ᱜᱩᱲᱫᱟᱹᱣ ᱡᱤᱨᱟᱹᱣ ᱠᱟᱱᱟ ᱫᱚ ᱵᱟ? ᱦᱳᱭ ᱵᱟᱹᱵᱩ, ᱜᱩᱲᱫᱟᱹᱣ ᱡᱤᱨᱟᱹᱣ ᱠᱟᱱᱟ᱾ ᱮ, ᱫᱟᱠᱟ ᱫᱚᱢ ᱡᱚᱢ ᱠᱮᱫ ᱛᱮ? ᱵᱟᱹᱧ ᱡᱚᱢ ᱠᱟᱜᱼᱟ᱾ ᱵᱟᱢ ᱡᱚᱢ ᱟᱠᱟᱜᱼᱟ? ᱮ ᱭᱳ, ᱢᱟᱥᱮ, ᱢᱟᱥᱮ, ᱟᱢ ᱫᱚ ᱪᱮᱫ ᱤᱧ ᱞᱟᱹᱭᱟᱢᱟ? ᱟᱢ ᱫᱚ ᱱᱤᱛ ᱫᱷᱟᱹᱵᱤᱡ ᱫᱟᱠᱟ ᱵᱟᱢ ᱡᱚᱢ ᱟᱠᱟᱜᱼᱟ? ᱵᱟᱹᱦᱩ ᱫᱚ ᱫᱟᱠᱟ ᱫᱚ ᱵᱟᱭ ᱮᱢ ᱠᱟᱜ ᱢᱮ ᱛᱮ? ᱵᱟᱭ ᱮᱢ ᱠᱟᱣᱫᱤᱧᱟ ᱵᱟᱹᱵᱩ᱾ ᱵᱟᱭ ᱮᱢ ᱠᱟᱜ ᱢᱮᱭᱟ? ᱢᱟᱥᱮ, ᱮ ᱭᱳ, ᱛᱤᱱᱟᱹᱜ ᱫᱷᱟᱣ ᱤᱧ ᱞᱟᱹᱭᱟᱢᱟ? ᱛᱤᱱᱟᱹᱜ ᱫᱷᱟᱣ ᱤᱧ ᱞᱟᱹᱭᱟᱢᱟ ᱡᱮ ᱟᱢᱟᱜ ᱢᱟ ᱦᱚᱲᱢᱚ ᱴᱷᱤᱠ ᱵᱟᱹᱱᱩᱜ ᱛᱟᱢᱟ, ᱴᱷᱤᱠ ᱵᱮᱲᱟ ᱨᱮ ᱫᱟᱠᱟ ᱡᱚᱢ ᱢᱮ᱾ ᱚ, ᱟᱢᱟᱜ ᱤᱧᱟᱹᱜ ᱠᱟᱛᱷᱟ ᱜᱮ ᱵᱟᱢ ᱟᱸᱡᱚᱢ᱾ ᱰᱟᱠᱛᱚᱨ ᱩᱱ ᱦᱤᱞᱳᱜ ᱪᱮᱫ ᱮ ᱞᱟᱹᱭ ᱦᱚᱴᱚ ᱠᱟᱜᱼᱟ? ᱰᱟᱠᱛᱚᱨ ᱮ ᱞᱟᱹᱭ ᱦᱚᱴᱚ ᱠᱮᱜᱼᱟ ᱡᱮ ᱟᱢᱟᱜ ᱦᱚᱲᱢᱚ ᱫᱩᱨᱵᱚᱞ ᱜᱮ ᱛᱟᱢᱟ ᱟᱨ ᱴᱷᱤᱠ ᱵᱮᱲᱟ ᱠᱚᱨᱮ ᱫᱟᱠᱟ ᱠᱚ ᱡᱚᱢ ᱢᱮ᱾ ᱟᱢ ᱢᱟ ᱭᱳ ᱠᱟᱛᱷᱟ ᱜᱮ ᱵᱟᱢ ᱟᱸᱡᱚᱢ ᱫᱚ᱾ ᱱᱟ ᱥᱮᱛᱟᱜ ᱫᱟᱠᱟ ᱱᱤᱛ ᱦᱚᱸ ᱟᱹᱣᱨᱤᱢ ᱡᱚᱢᱟ, ᱱᱟᱭ ᱛᱤᱠᱤᱱᱚᱜ ᱠᱟᱱᱟ᱾ ᱟᱫᱚ ᱵᱟᱹᱦᱩ ᱫᱚ ᱵᱟᱢ ᱞᱟᱹᱭᱟᱭ ᱠᱟᱱᱟ ᱫᱟᱠᱟᱭ ᱞᱩᱣᱟᱢᱟ? ᱮ ᱵᱟᱹᱵᱩ, ᱡᱚᱢᱟᱹᱧ ᱦᱟᱸᱜ, ᱤᱧ ᱛᱮᱜᱮᱧ ᱞᱩ ᱡᱚᱝᱟᱜᱼᱟ᱾ ᱟᱢ ᱛᱮᱜᱮᱢ ᱞᱩ ᱡᱚᱝᱟᱜᱼᱟ? ᱪᱮᱫᱟᱜ ᱭᱳ? ᱪᱮᱫ ᱠᱷᱟᱹᱛᱤᱨ? ᱵᱟᱹᱦᱩᱧ ᱟᱹᱜᱩ ᱟᱠᱟᱫᱮᱭᱟ, ᱵᱟᱹᱦᱩ ᱢᱮᱱᱟᱜ ᱟᱠᱟᱫᱮᱭᱟ, ᱵᱟᱹᱦᱩ ᱛᱟᱦᱮᱱ ᱛᱩᱞᱩᱡ ᱟᱢ ᱛᱮ ᱫᱟᱠᱟᱢ ᱞᱩ ᱡᱚᱝᱟᱜ ᱛᱮᱢ ᱡᱚᱢᱟ? ᱚᱱᱠᱟ ᱫᱚ ᱪᱤᱠᱟᱹ ᱜᱟᱱᱚᱜᱼᱟ? ᱵᱟᱹᱦᱩ ᱫᱚ ᱪᱮᱫ ᱫᱟᱠᱟ ᱫᱚ ᱵᱟᱭ ᱞᱩ ᱫᱟᱲᱮᱭᱟᱜᱼᱟ? ᱮ ᱵᱟᱹᱵᱩ, ᱪᱮᱫ ᱠᱚ ᱠᱟᱹᱢᱤ ᱠᱟᱱᱟ ᱟᱫᱚ? ᱮᱭᱳ, ᱵᱟᱰᱟᱭ ᱜᱤᱭᱟᱹᱧ, ᱚᱲᱟᱜ ᱨᱮ ᱠᱟᱹᱢᱤ ᱢᱮᱱᱟᱜᱼᱟ, ᱠᱟᱹᱢᱤ ᱫᱚ ᱠᱟᱹᱢᱤ ᱜᱮᱭᱟ᱾ ᱟᱫᱚ ᱫᱟᱠᱟ ᱢᱤᱫ ᱰᱚᱸᱰᱮᱠ ᱠᱚ ᱞᱩᱣᱟᱢ ᱠᱷᱟᱱ ᱪᱮᱫ ᱪᱤᱠᱟᱹ ᱜᱚᱫᱚᱜᱼᱟ? ᱪᱮᱫ ᱠᱟᱹᱢᱤ ᱵᱟᱹᱲᱛᱤᱜᱼᱟ? ᱫᱟᱠᱟ ᱢᱤᱫ ᱰᱚᱸᱰᱮᱠ ᱠᱚ ᱞᱩᱣᱟᱢ ᱠᱷᱟᱱ ᱠᱟᱹᱢᱤ ᱢᱟ ᱵᱟᱝ ᱵᱟᱹᱲᱛᱤᱜᱼᱟ ᱥᱮ? ᱟᱢ ᱢᱟ ᱱᱤᱛ ᱦᱚᱸ ᱫᱟᱠᱟ ᱟᱹᱣᱨᱤᱢ ᱡᱚᱢᱟ᱾ ᱟᱨ ᱚᱠᱟᱭᱮᱱᱟ ᱵᱟᱹᱦᱩ ᱫᱚ? ᱮ ᱜᱚ, ᱮ ᱜᱚ, ᱭᱟ ᱫᱮᱞᱟ ᱥᱮ ᱦᱮᱡ ᱞᱮᱱ ᱢᱮ᱾ ᱢᱟᱥᱮ, ᱟᱨ ᱩᱱᱤᱭᱟᱜ ᱦᱚᱸ ᱢᱤᱫᱴᱮᱱ ᱵᱩᱫᱷᱤ ᱜᱮᱭᱟᱱ ᱵᱟᱹᱱᱩᱜ ᱛᱟᱭᱟ᱾ ᱟᱭᱳ ᱫᱚ ᱫᱟᱠᱟ ᱵᱟᱭ ᱡᱚᱢ ᱟᱠᱟᱫ᱾ ᱭᱟ ᱵᱟᱠᱷᱟᱱ ᱮᱢᱟᱭ ᱢᱮ, ᱫᱟᱠᱟ ᱠᱚ ᱩᱛᱩ ᱫᱟᱠᱟ ᱠᱚᱢ ᱤᱥᱤᱱ ᱟᱠᱟᱫ ᱠᱷᱟᱱ᱾ ᱪᱮᱫ ᱮᱢ ᱦᱚᱦᱚᱭᱟ? ᱪᱮᱫ ᱤᱧ ᱦᱚᱦᱚᱭᱟ? ᱭᱟ, ᱱᱩᱠᱩ ᱛᱚ ᱴᱟᱭᱤᱢ ᱧᱮᱞ ᱢᱮᱥᱮ ᱛᱤᱱᱟᱹᱜ ᱦᱩᱭᱩᱜ ᱠᱟᱱᱟ, ᱛᱟᱞᱟ ᱛᱤᱠᱤᱱᱚᱜ ᱠᱟᱱ ᱫᱚ᱾ ᱟᱢ ᱫᱚ ᱱᱤᱛᱚᱜ ᱫᱟᱠᱟ ᱩᱛᱩ ᱫᱚ ᱵᱟᱢ ᱤᱥᱤᱱ ᱟᱠᱟᱫ? ᱤᱥᱤᱱ ᱫᱚᱧ ᱤᱥᱤᱱ ᱟᱠᱟᱫ ᱜᱮᱭᱟ, ᱟᱫᱚ ᱡᱚᱢ ᱜᱮ ᱵᱟᱹᱠᱤ ᱢᱮᱱᱟᱜᱼᱟ᱾ ᱚ, ᱡᱚᱢ ᱜᱮ ᱵᱟᱹᱠᱤ ᱢᱮᱱᱟᱜᱼᱟ᱾ ᱛᱤᱱ ᱨᱮ ᱫᱟᱠᱟ ᱩᱛᱩᱢ ᱤᱥᱤᱱ ᱟᱠᱟᱫ? ᱮᱱᱟᱝ ᱨᱮ᱾ ᱮᱱᱟᱝ ᱨᱮ? ᱵᱟᱥ, ᱚᱱᱟ ᱫᱟᱠᱟ ᱩᱛᱩ ᱮᱱᱟᱝ ᱨᱮ ᱤᱥᱤᱱ ᱠᱟᱜ ᱛᱮ ᱫᱷᱩᱯ ᱠᱤᱨᱤᱧ ᱟᱹᱜᱩᱭ ᱛᱮ ᱞᱟᱜᱟᱣᱟᱜ ᱢᱮ᱾ ᱭᱟ, ᱫᱟᱠᱟ ᱩᱛᱩᱢ ᱤᱥᱤᱱ ᱟᱠᱟᱫ ᱢᱮᱱᱠᱷᱟᱱ ᱮᱱᱟᱝ ᱨᱮ ᱟᱭᱳ ᱫᱚ ᱟᱫᱚ ᱵᱟᱢ ᱮᱢ ᱫᱟᱲᱮᱭᱟᱭ ᱠᱟᱱᱟ ᱫᱟᱠᱟ ᱫᱚ ᱵᱟ? ᱟᱭᱳ ᱫᱚ ᱱᱟ ᱡᱟᱦᱟᱸ ᱛᱤᱨᱮᱜᱮ ᱞᱩ ᱡᱚᱝ ᱟᱭ ᱱᱟ᱾ ᱞᱩ ᱡᱚᱝ ᱟᱭ ᱱᱟ᱾ ᱮ ᱜᱚ, ᱵᱮᱥ ᱵᱮᱥ ᱛᱤᱧ ᱞᱟᱹᱭᱟᱢ ᱠᱟᱱᱟ, ᱵᱚᱦᱚᱜ ᱟᱞᱚᱢ ᱜᱚᱨᱚᱢ ᱦᱚᱪᱚᱭ ᱛᱤᱧᱟ᱾ ᱭᱟ, ᱤᱧ ᱟᱭᱳ ᱠᱟᱱᱟᱭ, ᱢᱟᱱᱮ ᱟᱢ ᱟᱭᱳ ᱥᱚᱢᱟᱱ ᱦᱚᱲ ᱠᱟᱱᱟᱭ, ᱟᱡ ᱛᱮ ᱞᱩ ᱡᱚᱝᱟᱜ ᱛᱮ ᱡᱚᱢᱟᱭ ᱵᱟ᱾ ᱮ, ᱱᱟᱥᱮ ᱫᱚ ᱱᱟᱥᱮ ᱞᱟᱡᱟᱣ ᱥᱚᱨᱚᱢ ᱵᱟᱢ ᱵᱩᱡᱷᱟᱹᱣ ᱮᱭᱟ? ᱥᱮᱛᱟᱜ ᱫᱟᱠᱟ ᱛᱤᱠᱤᱱᱚᱜ ᱠᱟᱱ ᱫᱚ ᱛᱤᱱ ᱨᱮ ᱟᱫᱚ ᱟᱭᱳ ᱫᱚ ᱮᱢᱟᱭ ᱛᱮ ᱡᱚᱢᱟᱭ? ᱮ ᱵᱟᱹᱵᱩ, ᱮ ᱵᱟ, ᱟᱢ ᱱᱚᱰᱮ ᱫᱩᱲᱩᱵᱚᱜ ᱢᱮᱥᱮ, ᱤᱧ ᱛᱮᱜᱮᱧ ᱞᱩ ᱡᱚᱝᱟᱜ ᱠᱟᱱ ᱛᱤᱧ ᱡᱚᱢ ᱠᱟᱱ ᱪᱟᱞᱟᱜ ᱠᱟᱹᱱᱟᱹᱧ᱾ ᱫᱟᱠᱟ ᱵᱟᱹᱧ ᱡᱚᱢ ᱠᱟᱜ ᱛᱮᱜᱮᱧ ᱠᱷᱟᱹᱯᱟᱹᱨᱤᱭᱟᱹᱜ ᱠᱟᱱ ᱠᱷᱟᱹᱞᱤ᱾ ᱟᱨᱦᱚᱸ ᱢᱟ, ᱢᱟ ᱧᱮᱞᱮ ᱢᱟ, ᱧᱮᱞᱮ ᱢᱮ, ᱟᱭᱳ ᱟᱡ ᱛᱮ ᱪᱟᱞᱟᱜ ᱠᱟᱱ ᱛᱮ ᱞᱩ ᱡᱚᱝᱟᱜ ᱠᱟᱱᱟ, ᱟᱢ ᱛᱤᱸᱜᱩ ᱠᱚᱜ ᱢᱮ, ᱱᱚᱰᱮ ᱛᱤᱸᱜᱩ ᱠᱚᱜ ᱛᱮ ᱠᱚᱭᱚᱜ ᱠᱟᱹᱧ ᱢᱮ, ᱵᱟᱢ ᱧᱮᱞ ᱵᱟᱲᱟ ᱟᱠᱟᱫᱤᱧᱟ ᱥᱮ ᱛᱤᱥ ᱦᱚᱸ? ᱟᱫᱚ ᱪᱮᱫ ᱦᱟᱸᱜ ᱪᱤᱠᱟᱹ ᱜᱚᱫ ᱮᱱ ᱛᱮ ᱟᱡ ᱛᱮ ᱡᱩᱫᱤ ᱞᱩ ᱠᱟᱛᱮ ᱡᱚᱢ ᱞᱮᱠᱷᱟᱱᱮ? ᱪᱮᱫ ᱪᱤᱠᱟᱹᱭᱮᱱᱟ? ᱤᱭᱟ, ᱚᱱᱟ ᱠᱷᱟᱹᱛᱤᱨ ᱜᱮ, ᱫᱟᱠᱟ ᱞᱩ ᱠᱚ ᱠᱷᱟᱹᱛᱤᱨ ᱜᱮ ᱟᱢ ᱢᱟ ᱢᱮᱱᱟᱜ ᱟᱹᱜᱩ ᱟᱠᱟᱫ ᱢᱮ ᱱᱚᱰᱮ ᱢᱟ᱾ ᱪᱮᱫ ᱠᱷᱟᱹᱛᱤᱨ ᱟᱫᱚᱧ ᱟᱹᱜᱩ ᱠᱟᱜ ᱢᱮᱭᱟ ᱟᱢ ᱫᱚ? ᱟᱢᱟᱜ ᱚᱱᱠᱟᱢ ᱨᱚᱲᱮᱫᱼᱟ, ᱡᱤᱢᱛᱤ ᱩᱱᱤ ᱫᱟᱠᱟ ᱵᱟᱭ ᱡᱚᱢ ᱠᱟᱛᱮ ᱜᱚᱡ ᱜᱚᱫᱚᱜ ᱠᱟᱱ ᱞᱮᱠᱟᱭ᱾ ᱭᱟ, ᱩᱱᱟᱹᱜ ᱫᱚ ᱵᱟᱭ ᱵᱩᱰᱷᱤ ᱠᱟᱱᱟ, ᱵᱩᱡᱷᱟᱹᱣ ᱠᱮᱜᱼᱟᱢ, ᱞᱩ ᱠᱟᱛᱮ ᱡᱚᱢ ᱫᱟᱲᱮᱭᱟᱜ ᱜᱮᱭᱟᱭ᱾ ᱞᱩ ᱠᱟᱛᱮ ᱡᱚᱢ ᱫᱟᱲᱮᱭᱟᱜ ᱜᱮᱭᱟ? ᱭᱟ, ᱡᱩᱫᱤ ᱚᱱᱠᱟ ᱟᱡᱛᱮ ᱞᱩ ᱠᱟᱛᱮ ᱡᱚᱢ ᱫᱟᱲᱮᱭᱟᱜ ᱠᱚᱣᱟ, ᱢᱮᱱᱠᱷᱟᱱ ᱫᱚ ᱟᱫᱚ ᱟᱢ ᱫᱚ ᱪᱮᱫ ᱠᱷᱟᱹᱛᱤᱨ ᱱᱚᱰᱮ ᱫᱚᱧ ᱟᱹᱜᱩ ᱠᱮᱢᱟ? ᱭᱟ, ᱤᱧ ᱢᱟ ᱤᱧ ᱟᱭᱳ ᱥᱮᱵᱟ ᱡᱚᱛᱚᱱ ᱞᱟᱹᱜᱤᱫ ᱫᱚᱧ ᱟᱹᱜᱩ ᱟᱠᱟᱫ ᱢᱮ ᱫᱚ᱾ ᱟᱨᱦᱚᱸᱢ ᱞᱟᱹᱭ ᱜᱚᱫᱮᱜᱼᱟ, ᱟᱡ ᱛᱮᱦᱚᱸ ᱞᱩ ᱫᱟᱲᱮᱭᱟᱜ ᱡᱚᱝᱟ᱾ ᱦᱚ, ᱴᱷᱤᱠ ᱜᱮᱭᱟ, ᱟᱭᱳ ᱢᱟᱭ ᱪᱟᱞᱟᱣᱮᱱᱟ, ᱫᱟᱠᱟ ᱞᱩ ᱦᱩᱭᱟᱱᱟ ᱪᱮᱫ ᱪᱚ᱾ ᱪᱚᱞᱚ, ᱟᱭᱳ ᱢᱟ ᱵᱟᱢ ᱞᱩ ᱟᱫᱮ, ᱤᱧ ᱨᱮᱦᱚᱸ ᱞᱩᱣᱟᱹᱧ ᱢᱮ ᱫᱟᱠᱟ᱾ ᱟᱹᱨᱩᱵ ᱦᱤᱡᱩᱜ ᱠᱟᱹᱱᱟᱹᱧ, ᱫᱟᱠᱟ ᱞᱩ ᱦᱟᱛᱟᱲ ᱢᱮ ᱫᱩ᱾ ᱪᱟᱞᱟᱜ ᱢᱮ, ᱟᱹᱨᱩᱵ ᱦᱤᱡᱩᱜ ᱢᱮ᱾ ᱦᱮᱸ, ᱛᱮᱦᱮᱧ ᱢᱟ ᱢᱟᱹᱭ ᱛᱟᱠᱚ ᱴᱷᱮᱱᱤᱧ ᱪᱟᱞᱟᱜ ᱫᱚ ᱢᱮᱱᱛᱮ᱾ ᱛᱤᱨᱤᱧ ᱪᱟᱞᱟᱜᱼᱟ? ᱵᱮᱲᱟ ᱠᱚ ᱟᱹᱰᱤ ᱜᱟᱱ ᱜᱮ ᱦᱩᱭᱱᱟ ᱪᱮᱫ ᱪᱚ᱾ ᱤᱧ ᱢᱟᱥᱮ ᱱᱚᱰᱮ ᱜᱤᱛᱤᱡ ᱜᱤᱛᱤᱡ ᱦᱟᱱᱟᱧ ᱡᱟᱹᱯᱤᱫ ᱠᱟᱜᱼᱟ᱾ ᱟᱨ ᱱᱩᱠᱤᱱ ᱡᱟᱶᱟᱭ ᱛᱟᱹᱠᱤᱱ ᱢᱟ, ᱟᱹᱠᱤᱱ ᱢᱟ ᱦᱤᱨᱤ ᱦᱚᱸ ᱵᱟᱹᱠᱤᱱ ᱦᱤᱡᱩᱜᱼᱟ᱾ ᱪᱮᱫ ᱮᱢ ᱢᱮᱛᱟ ᱠᱤᱱᱟ? ᱵᱟᱭ ᱜᱟᱱᱚᱜᱼᱟ᱾ ᱤᱧ ᱜᱮ ᱤᱱᱠᱟᱹ ᱛᱮᱜᱮ ᱚᱱᱟ ᱞᱚᱠᱷᱢᱤ ᱵᱚᱥ ᱛᱟᱱᱟᱜ ᱨᱮ ᱫᱮᱡᱚᱜ ᱛᱤᱧ ᱪᱟᱞᱟᱜᱼᱟ᱾ ᱦᱟᱯᱮ ᱵᱟᱨᱭᱟ ᱜᱟᱱ ᱞᱩᱜᱽᱲᱤ ᱠᱚᱧ ᱧᱟᱢ ᱞᱮᱛᱤᱧ ᱜᱮ᱾ ᱦᱤᱨᱤ ᱟᱹᱜᱩ ᱠᱟᱹᱠᱤᱱᱟᱹᱧ᱾ ᱮ ᱵᱟᱹᱵᱩ, ᱢᱟ ᱞᱚᱜᱚᱱ ᱦᱮᱡ ᱜᱚᱫᱚᱜ ᱢᱮ ᱫᱮᱞᱟ᱾ ᱞᱚᱴᱟ ᱟᱹᱜᱩ ᱞᱟᱝ ᱪᱟᱞᱟᱜ ᱫᱚ᱾ ᱫᱮᱞᱟ, ᱫᱮᱞᱟ, ᱞᱚᱜᱚᱱ ᱦᱤᱡᱩᱜ ᱢᱮ ᱫᱮᱞᱟ᱾ ᱮ ᱵᱟᱵᱟ, ᱦᱮᱡ ᱜᱚᱫᱚᱜ ᱢᱮ᱾ ᱮᱭᱟ, ᱦᱳᱭ, ᱪᱟᱞᱟᱜ ᱠᱟᱱᱟ᱾ ᱭᱟ ᱢᱟ, ᱟᱨᱚ ᱠᱟᱹᱴᱷᱤ ᱟᱹᱜᱩ ᱛᱤᱧ ᱦᱤᱲᱤᱧ ᱠᱮᱜᱼᱟ᱾ ᱮ ᱜᱚ᱾ ᱪᱮᱫ ᱮᱢ ᱦᱚᱦᱚᱭᱟ? ᱪᱮᱫ ᱤᱧ ᱦᱚᱦᱚᱭᱟ? ᱮ, ᱫᱩᱥᱮ ᱜᱟᱹᱰᱤ ᱛᱮ ᱪᱷᱩᱨᱩ ᱟᱹᱜᱩᱭ ᱢᱮ ᱫᱩ᱾ ᱟᱭᱳᱭᱟ, ᱦᱚᱴᱟᱛ ᱛᱟᱹᱨᱤᱧ ᱤᱫᱤ ᱧᱚᱜ ᱮᱭᱟ᱾ ᱤᱧ ᱦᱚᱸ ᱥᱟᱞᱟ ᱩᱰᱩᱠ ᱦᱮᱡ ᱮᱱᱟ, ᱜᱟᱹᱰᱤ ᱠᱟᱹᱴᱷᱤ ᱟᱹᱜᱩ ᱛᱤᱧ ᱦᱤᱲᱤᱧ ᱠᱮᱜᱼᱟ᱾ ᱫᱩᱥᱮ ᱟᱹᱜᱩᱭ ᱢᱮ ᱫᱩ᱾ ᱟᱢ ᱪᱟᱞᱟᱜ ᱠᱟᱱᱟ ᱥᱮ? ᱟᱨᱦᱚᱸ ᱤᱧᱤᱧ ᱟᱹᱜᱩᱭᱟ᱾ ᱮ, ᱡᱩᱫᱤ ᱤᱧᱤᱧ ᱟᱹᱜᱩᱭ ᱠᱮᱭᱟ, ᱠᱷᱟᱱ ᱟᱢ ᱫᱚ ᱪᱮᱫᱟᱜ ᱤᱧ ᱵᱷᱮᱡᱟ ᱠᱮᱢᱟ? ᱟᱹᱜᱩᱭ ᱢᱮ ᱫᱩᱥᱮ᱾ ᱡᱟᱦᱟᱱᱟᱜ ᱜᱮ ᱵᱷᱮᱡᱟᱭ ᱢᱮ, ᱟᱨᱚ ᱩᱞᱴᱟᱹ ᱛᱮ ᱟᱢ ᱜᱮ ᱵᱷᱮᱡᱟ ᱨᱩᱣᱟᱹᱲ ᱢᱮᱭᱟ᱾ ᱟᱢ ᱜᱮ ᱪᱟᱞᱟᱜ ᱛᱮ ᱵᱟᱢ ᱟᱹᱜᱩᱭᱮᱜᱼᱟ, ᱟᱢ ᱪᱮᱫᱟᱜ ᱵᱟᱢ ᱟᱹᱜᱩ ᱞᱮᱜᱼᱟ? ᱮ ᱵᱟ᱾ ᱦᱳᱭ ᱭᱳ᱾ ᱞᱚᱛᱟ ᱞᱟᱝ ᱟᱛᱟᱝ ᱞᱮᱠᱷᱟᱱ ᱟᱫᱚ ᱨᱟᱱ ᱞᱟᱝ ᱟᱹᱜᱩ ᱛᱚᱨᱟᱭᱟ᱾ ᱨᱟᱱ ᱵᱟ? ᱦᱳᱭ᱾ ᱴᱷᱤᱠ ᱜᱮᱭᱟ ᱭᱳ, ᱟᱢ ᱡᱚᱠᱷᱚᱱᱮᱢ ᱞᱟᱹᱭᱮᱜᱼᱟ, ᱚᱠᱟ ᱠᱚ ᱨᱟᱱ ᱪᱟᱵᱟ ᱟᱠᱟᱱ ᱛᱟᱢᱟ, ᱛᱚᱵᱮ ᱵᱷᱚᱛᱟᱢ ᱧᱟᱢ ᱞᱮᱠᱷᱟᱱ ᱚᱱᱟ ᱠᱚᱞᱟᱝ ᱟᱹᱜᱩᱣᱟᱢᱟ᱾ ᱦᱳᱭ, ᱨᱟᱱ ᱞᱟᱝ ᱟᱹᱜᱩ ᱛᱚᱨᱟᱭᱟ᱾ ᱠᱷᱟᱹᱞᱤ ᱵᱷᱚᱛᱟ ᱵᱤᱱ ᱧᱟᱢ ᱟᱠᱟᱫ ᱨᱮ ᱠᱷᱟᱹᱞᱤ ᱟᱹᱵᱤᱱ ᱚᱱᱟ ᱨᱟᱱ ᱠᱚᱜᱮ ᱟᱹᱜᱩᱭ ᱵᱤᱱ᱾ ᱚᱲᱟᱜ ᱨᱮ ᱪᱮᱫ ᱠᱚ ᱥᱚᱫᱟ ᱯᱚᱛᱨᱚ ᱠᱚ ᱪᱟᱵᱟ ᱟᱠᱟᱱᱟ, ᱚᱱᱟ ᱠᱚᱫᱚ ᱟᱹᱜᱩ ᱫᱚ ᱵᱟᱝ ᱦᱩᱭᱩᱜᱼᱟ ᱥᱮ? ᱦᱮᱸᱛᱮ ᱜᱚ, ᱟᱢ ᱢᱟ ᱡᱟᱹᱱᱛᱤ ᱵᱟᱢ ᱵᱟᱰᱟᱭ ᱞᱮᱠᱟᱭᱟᱢ ᱛᱮᱛᱷᱟᱣ ᱠᱟᱱ ᱫᱚ᱾ ᱭᱟ, ᱥᱚᱫᱟ ᱯᱚᱛᱨᱚ ᱫᱚ ᱛᱮᱦᱮᱧ ᱵᱟᱝ ᱠᱟᱛᱮ ᱜᱟᱯᱟ ᱦᱚᱸᱵᱚᱱ ᱦᱟᱛᱟᱣ ᱫᱟᱲᱮᱭᱟᱜᱼᱟ᱾ ᱟᱨ ᱟᱭᱳ ᱨᱩᱣᱟᱹᱜ ᱠᱟᱱᱟ, ᱚᱱᱟ ᱨᱟᱱ ᱡᱩᱫᱤ ᱵᱟᱵᱚᱱ ᱦᱟᱛᱟᱣᱟ, ᱢᱮᱱᱠᱷᱟᱱ ᱫᱚ ᱟᱭᱳ ᱟᱨᱚ ᱫᱩᱲᱟᱹ ᱵᱟᱭ ᱨᱩᱣᱟᱹᱜᱼᱟ? ᱱᱤᱛᱚᱜ ᱡᱟᱦᱟᱸ ᱜᱮ ᱵᱮᱥ ᱧᱚᱜ ᱟᱠᱟᱱᱟᱭ᱾ ᱟᱭᱳ ᱢᱟ ᱫᱤᱱ ᱜᱮ ᱨᱩᱣᱟᱹᱜ ᱠᱟᱱᱟ, ᱛᱤᱥ ᱦᱚᱸ ᱵᱟᱭ ᱵᱮᱥᱚᱜ ᱠᱟᱱ ᱛᱮ? ᱧᱮᱞ ᱢᱮᱥᱮ, ᱩᱱᱫᱤᱱ ᱠᱷᱚᱱ ᱨᱟᱱᱮ ᱡᱚᱢᱮᱜᱼᱟ, ᱡᱚᱢᱮᱜᱼᱟ, ᱱᱤᱛ ᱦᱚᱸ ᱵᱟᱭ ᱵᱮᱥᱚᱜ ᱠᱟᱱᱟ᱾ ᱮ ᱜᱚ, ᱭᱟ, ᱱᱚᱣᱟ ᱨᱩᱣᱟᱹ ᱫᱚ ᱪᱮᱫ ᱮᱢ ᱧᱟᱢ ᱠᱮᱜᱼᱟ? ᱵᱟᱝ, ᱟᱢ ᱪᱮᱫ ᱮᱢ ᱧᱟᱢ ᱠᱮᱜᱼᱟ? ᱡᱩᱞᱩᱜ ᱥᱮᱸᱜᱮᱞ ᱥᱮ? ᱛᱤᱨᱮᱢ ᱤᱪᱷᱟᱹ ᱜᱚᱫ ᱠᱮᱜᱼᱟ, ᱩᱱ ᱨᱮᱜᱮᱢ ᱦᱚᱴᱚᱨ ᱤᱬᱤᱡ ᱠᱮᱜᱼᱟ? ᱛᱤᱨᱮᱢ ᱤᱪᱷᱟᱹ ᱠᱮᱜᱼᱟ? ᱛᱷᱤᱨᱚᱜ ᱢᱮᱥᱮ, ᱫᱮᱞᱟ ᱞᱟᱝ ᱪᱟᱞᱟᱜᱼᱟ᱾ ᱛᱟᱦᱮᱸ ᱦᱚᱪᱚᱱᱚᱜ᱾ ᱴᱷᱤᱠ ᱜᱮᱭᱟ, ᱭᱟ, ᱪᱚᱞᱚ, ᱪᱟᱞᱟᱜ ᱟᱞᱟᱝ᱾ ᱦᱤᱡᱩᱜ ᱢᱮ᱾ ᱪᱟᱞᱟᱜ ᱵᱤᱱ, ᱟᱨ ᱪᱮᱫ ᱠᱚ ᱪᱟᱵᱟ ᱟᱠᱟᱱ ᱛᱤᱧᱟᱹ, ᱚᱱᱟ ᱠᱚ ᱟᱹᱜᱩ ᱛᱚᱨᱟᱭ ᱢᱮ, ᱵᱩᱡᱷᱟᱹᱣ ᱠᱮᱜᱼᱟᱢ? ᱪᱮᱫ ᱠᱚ ᱪᱟᱵᱟ ᱟᱠᱟᱱ ᱛᱟᱢᱟ? ᱭᱟ, ᱟᱢ ᱠᱟᱛᱷᱟ ᱵᱩᱡᱷᱟᱹᱣ ᱢᱮᱥᱮ, ᱟᱭᱳ ᱨᱟᱱ ᱢᱟᱲᱟᱝ ᱞᱟᱝ ᱦᱟᱛᱟᱣᱟ, ᱤᱱᱟᱹ ᱯᱚᱨᱮ ᱱᱟ ᱟᱢᱟᱜ ᱪᱮᱫ ᱠᱚ ᱪᱟᱵᱟ ᱟᱠᱟᱱᱟ, ᱚᱱᱟ ᱦᱟᱛᱟᱣ ᱦᱩᱭᱩᱜᱼᱟ, ᱯᱩᱭᱥᱟᱹ ᱡᱟᱹᱥᱛᱤ ᱞᱮᱱᱠᱷᱟᱱ᱾ ᱤᱧ ᱫᱚ ᱚᱱᱟ ᱠᱚᱫᱚ ᱵᱟᱹᱧ ᱵᱟᱲᱟᱭᱟ᱾ ᱤᱧ ᱫᱚ ᱱᱮᱞ ᱯᱟᱞᱤᱥ ᱠᱚ ᱞᱤᱯᱥᱴᱤᱠ ᱠᱚ ᱪᱟᱵᱟ ᱟᱠᱟᱱ ᱛᱤᱧᱟᱹ, ᱟᱹᱜᱩ ᱛᱚᱨᱟ ᱠᱟᱛᱮ ᱦᱤᱡᱩᱜᱼᱟ᱾ ᱟᱨ ᱵᱟᱠᱷᱟᱱ ᱵᱮᱥ ᱠᱟᱛᱷᱟ ᱵᱟᱝ ᱦᱩᱭᱩᱜᱼᱟ, ᱵᱩᱡᱷᱟᱹᱣ ᱠᱮᱜᱼᱟᱢ? ᱪᱟᱞᱟᱜ ᱢᱮ᱾ ᱮᱛᱤᱭᱟ ᱢᱟᱭᱟ, ᱚᱠᱟ ᱞᱮᱠᱟᱱ ᱢᱟᱹᱭᱡᱩᱭᱟ ᱱᱩᱭ ᱫᱚ? ᱪᱤ, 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 ᱥᱟᱹᱨᱤ ᱠᱟᱛᱷᱟ ᱜᱮᱭᱟ᱾ ᱪᱮᱫᱟᱜ ᱛᱟᱨᱤᱧ ᱵᱟᱯᱞᱟᱭᱮᱱᱟ? ᱵᱟᱹᱧ ᱵᱟᱯᱞᱟ ᱞᱮᱱᱠᱷᱟᱱ ᱱᱚᱣᱟ ᱫᱤᱱ ᱫᱚ ᱵᱟᱝ ᱧᱮᱞ ᱦᱩᱭᱟᱹᱧ ᱠᱚᱜᱼᱟ᱾ ᱟᱫᱚ ᱤᱧ ᱦᱚᱸᱭᱟ, ᱤᱧ ᱟᱭᱳ ᱦᱟᱨᱠᱮᱛ ᱜᱤᱧ ᱧᱮᱞ ᱠᱮᱫᱮ ᱫᱚ ᱫᱟᱠᱟ ᱩᱛᱩ ᱪᱚᱸᱫᱟ ᱠᱚ, ᱚᱱᱟ ᱠᱷᱟᱹᱛᱤᱨ ᱤᱧ ᱵᱟᱯᱞᱟᱭᱮᱱᱟ᱾ ᱥᱟᱞᱟ ᱵᱟᱯᱞᱟ ᱠᱟᱛᱮ ᱨᱮᱦᱚᱸ ᱭᱟ ᱟᱨᱚ ᱟᱹᱰᱤ ᱦᱟᱨᱠᱮᱛ ᱫᱚᱭᱟ᱾ ᱵᱩᱰᱷᱤ ᱛᱟᱢ ᱥᱟᱡᱟᱭ ᱢᱮ, ᱦᱟᱱᱛᱮ ᱤᱧ ᱟᱭᱳ ᱨᱩᱣᱟᱹᱜ ᱠᱟᱱᱟ, ᱩᱱᱤ ᱨᱟᱱᱮ ᱢᱮ᱾ ᱵᱟᱨᱭᱟ ᱯᱮᱭᱟ ᱪᱮᱫ ᱭᱟ, ᱚᱠᱟ ᱛᱮᱫᱚ ᱚᱠᱟᱢ ᱠᱟᱹᱢᱤᱭᱟ? ᱡᱟᱞᱟ ᱜᱤᱧ ᱵᱩᱡᱷᱟᱹᱣ ᱪᱟᱵᱟ ᱠᱮᱜᱼᱟ᱾ ᱵᱟᱝ ᱜᱟᱱᱚᱜᱼᱟ, ᱟᱢ ᱫᱚ ᱯᱚᱨᱮ ᱛᱮ ᱥᱟᱡᱟᱣᱟᱜ ᱫᱚᱧ ᱦᱟᱛᱟᱣ ᱠᱷᱟᱱᱤᱧ ᱦᱟᱛᱟᱣ ᱟᱢᱟ᱾ ᱟᱭᱳ ᱯᱨᱚᱛᱷᱚᱢ ᱨᱟᱱ ᱠᱤᱨᱤᱧ ᱦᱩᱭᱩᱜᱼᱟ᱾ ᱚᱲᱟᱜ ᱨᱮᱫᱚ ᱢᱮᱱᱟᱜ ᱜᱚᱫ ᱠᱚᱣᱟ ᱥᱮ ᱵᱟᱝᱟ? ᱮ ᱢᱟᱹᱭ, ᱚᱠᱟ ᱛᱟᱢ ᱦᱤᱡᱩᱜ ᱠᱟᱱᱟ? ᱮ ᱢᱟᱹᱭ᱾ ᱪᱮᱫ ᱵᱟ? ᱟᱫᱚ ᱵᱩᱰᱤ ᱫᱚ ᱵᱟᱹᱱᱩᱜ ᱠᱚᱣᱟ? ᱦᱟᱱᱦᱟᱨᱤᱧ ᱵᱩᱰᱤ ᱟᱨ ᱡᱟᱶᱟᱭ ᱫᱚ ᱥᱮᱱ ᱮᱱᱟ ᱠᱤᱱ ᱵᱷᱚᱛᱟ᱾ ᱚ, ᱦᱟᱱᱦᱟᱨᱤᱧ ᱵᱩᱰᱤ ᱟᱨ ᱡᱟᱶᱟᱭ ᱫᱚ ᱵᱷᱚᱛᱟ ᱟᱛᱟᱝ ᱠᱤᱱ ᱪᱟᱞᱟᱣ ᱮᱱᱟ᱾ ᱦᱳᱭ᱾ ᱦᱳᱭ, ᱟᱞᱮ ᱦᱚᱸ ᱦᱚᱞᱟ ᱜᱮᱠᱚ ᱮᱢᱟᱫ ᱞᱮᱭᱟ᱾ ᱮ ᱵᱟ, ᱟᱹᱰᱤ ᱴᱟᱴᱠᱟ ᱢᱟᱴᱠᱟᱢ ᱦᱮᱡ ᱮᱱ ᱫᱚ, ᱯᱷᱳᱱ ᱦᱚᱸ ᱵᱟᱝ, ᱪᱮᱫ ᱦᱚᱸ ᱵᱟᱝ, ᱠᱷᱚᱵᱚᱨ ᱦᱚᱸ ᱵᱟᱝ᱾ ᱮ ᱢᱟᱹᱭ, ᱤᱧ ᱫᱚ ᱚᱠᱚᱭᱟᱜ ᱛᱤᱧ ᱯᱷᱳᱱᱟ ᱢᱟᱥᱮ? ᱵᱟᱹᱵᱩ ᱛᱟᱠᱚ ᱠᱚᱧ ᱢᱮᱛᱟ ᱵᱟᱲᱟ ᱟᱠᱚᱣᱟ, ᱩᱱᱠᱩ ᱱᱟᱜ ᱠᱚ ᱯᱷᱳᱱᱟ, ᱟᱠᱚᱣᱟᱜ ᱯᱷᱳᱱ ᱨᱮ ᱵᱮᱥᱛᱚ, ᱤᱧ ᱱᱟᱜ ᱠᱚ ᱯᱷᱳᱱᱟᱹᱧᱟ᱾ ᱟᱫᱚ ᱚᱱᱟ ᱟᱹᱰᱤ ᱫᱤᱱ ᱠᱷᱚᱱ ᱦᱮᱡ ᱤᱧ ᱞᱟᱹᱭ ᱠᱮᱭᱟ, ᱦᱮᱡ ᱩᱛᱟᱹᱨ ᱨᱮ, ᱟᱫᱚ ᱟᱹᱵᱤᱱ ᱢᱟ ᱦᱤᱨᱤ ᱦᱚᱸ ᱵᱟᱹᱵᱤᱱ ᱪᱟᱞᱟᱣ ᱞᱮᱱᱟ, ᱟᱫᱚᱧ ᱞᱟᱹᱭᱟ ᱵᱟᱹᱠᱤᱱ ᱦᱤᱡᱩᱜᱼᱟ, ᱤᱧ ᱧᱤᱨ ᱦᱚᱸᱧ ᱪᱟᱞᱟᱜᱼᱟ᱾ ᱮ ᱵᱟ, ᱟᱫᱚ ᱟᱹᱞᱤᱧ ᱦᱚᱸ ᱵᱟᱹᱞᱤᱧ ᱥᱚᱢᱚᱭ ᱵᱟᱲᱟ ᱟᱠᱟᱱᱟ ᱥᱮ, ᱟᱫᱚ ᱚᱱᱟᱛᱮ ᱵᱟᱹᱞᱤᱧ ᱥᱮᱱ ᱟᱠᱟᱱᱟ᱾ ᱚ ᱦᱚᱸ᱾ ᱦᱳᱭ, ᱛᱚᱵᱮ ᱟᱢ ᱚᱱᱛᱮ ᱢᱟᱹᱭ ᱵᱟᱢ ᱯᱩᱨᱟᱹᱣ ᱟᱠᱟᱫ ᱢᱟ, ᱜᱷᱟᱹᱨᱭᱟᱹ ᱯᱩᱨᱟᱹᱣ ᱠᱟᱜ ᱢᱮ᱾ ᱦᱳᱭ, ᱴᱷᱤᱠ ᱜᱮᱭᱟ᱾ ᱮ ᱵᱟᱹᱵᱩ, ᱟᱢ ᱵᱟᱵᱟ ᱫᱚ ᱛᱤᱨᱮ ᱦᱮᱡ ᱟᱠᱟᱱᱟ ᱦᱚᱧᱦᱟᱨ ᱢᱮ ᱦᱟᱢ? ᱮᱭᱚ, ᱚᱱᱟ ᱜᱮ ᱛᱤᱨᱮ ᱥᱮᱴᱮᱨ ᱜᱚᱫ ᱟᱠᱟᱱᱟ᱾ ᱟᱫᱚ ᱱᱟ ᱥᱮᱴᱮᱨ ᱟᱠᱟᱱ ᱛᱮ ᱜᱩᱲᱫᱟᱹᱣ ᱡᱩᱨᱟᱹᱣ ᱟᱠᱟᱱᱟ᱾ ᱢᱟ, ᱢᱟ, ᱵᱮᱨᱮᱫ ᱢᱮ᱾ ᱮ ᱵᱟᱞᱟ ᱠᱩᱲᱤ ᱢᱟ᱾ ᱮ ᱵᱟᱝ, ᱢᱟᱥᱮ, ᱢᱟᱥᱮ, ᱢᱟᱥᱮ᱾ ᱮ ᱵᱟᱵᱟ᱾ ᱮ ᱵᱟᱞᱟ ᱠᱩᱲᱤ, ᱟᱹᱞᱤᱧ ᱢᱟ ᱮᱱᱟᱱ ᱞᱤᱧ ᱫᱟᱠᱟ ᱞᱮᱠᱟ ᱟᱹᱵᱤᱱ ᱜᱮ ᱵᱟᱹᱱᱩᱜ᱾ ᱮ ᱵᱟ, ᱫᱮ᱾ ᱮ ᱵᱟ, ᱟᱫᱚ ᱟᱹᱰᱤ ᱴᱟᱴᱠᱟ ᱜᱮᱢ ᱦᱮᱡ ᱮᱱ ᱫᱚ᱾ ᱮ ᱡᱟᱶᱟᱭ ᱦᱳᱭ, ᱟᱫᱚ ᱟᱹᱵᱤᱱ ᱢᱟ ᱦᱤᱨᱤ ᱦᱚᱸ ᱵᱟᱹᱵᱤᱱ ᱥᱮᱱ ᱵᱟᱲᱟ ᱞᱮᱱᱟ, ᱟᱫᱚ ᱤᱧ ᱢᱮᱱ ᱠᱮᱜᱼᱟ, ᱦᱟᱯᱮ ᱤᱧ ᱫᱟᱬᱟ ᱟᱹᱜᱩ ᱵᱟᱲᱟ ᱞᱮᱜᱮ᱾ ᱚ ᱦᱚ, ᱦᱮᱡ ᱮᱱᱟᱵᱤᱱ, ᱱᱟᱯᱟᱭᱮᱱᱟ ᱵᱟ, ᱦᱮᱡ ᱮᱱᱟᱵᱤᱱ᱾ ᱟᱹᱞᱤᱧ ᱦᱚᱸᱞᱤᱧ ᱪᱟᱞᱟᱣ ᱠᱚᱜᱼᱟ ᱦᱩᱱᱟᱹᱝ, ᱟᱫᱚ ᱱᱩᱭ ᱟᱭᱳ ᱨᱩᱣᱟᱹᱜ ᱠᱟᱱᱟ ᱥᱮ, ᱚᱱᱟ ᱠᱷᱟᱹᱛᱤᱨ ᱜᱮ ᱵᱟᱹᱞᱤᱧ ᱥᱮᱱ ᱫᱟᱲᱮᱭᱟᱜ ᱠᱟᱱᱟ᱾ ᱟᱭᱳ ᱦᱚᱸ ᱪᱤᱠᱟᱹ ᱟᱫᱚ ᱚᱲᱟᱜ ᱨᱮ ᱮᱠᱞᱟ ᱞᱤᱧ ᱵᱟᱹᱜᱤ ᱦᱚᱴᱚ ᱟᱭᱟ᱾ ᱦᱳᱭ ᱡᱟᱶᱟᱭ, ᱚᱱᱟ ᱨᱩᱣᱟᱹ ᱨᱟᱵᱟᱝ ᱠᱟᱛᱷᱟ ᱫᱚ ᱚᱠᱚᱭ ᱧᱮᱞ ᱫᱚᱦᱚ ᱠᱟᱜᱼᱟ? ᱦᱮᱸ, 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 ᱦᱳᱭ᱾ ᱦᱳᱭ, ᱟᱫᱚ ᱦᱮᱡ ᱜᱚᱫ ᱮᱱᱟ, 1 ᱜᱷᱚᱱᱴᱟ ᱜᱟᱱ ᱫᱚ ᱦᱩᱭᱱᱟ ᱯᱟᱞᱮ᱾ ᱮ ᱥᱩᱱᱫᱚᱨ, ᱟᱫᱚ ᱫᱟᱜ ᱠᱚᱫᱚ ᱵᱤᱱ ᱧᱮᱞ ᱵᱟᱲᱟ ᱠᱮᱜᱼᱟ ᱥᱮ ᱵᱟᱝ? ᱮ ᱵᱟᱞᱟ ᱠᱩᱲᱤ, ᱦᱳᱭ, ᱤᱱᱠᱟᱹ ᱱᱟᱥᱮ ᱱᱟᱥᱮ ᱫᱚᱞᱤᱧ ᱧᱮᱞ ᱟᱠᱟᱜᱼᱟ᱾ ᱚ᱾ ᱟᱯᱮ ᱫᱚ ᱚᱠᱚᱭ ᱨᱮᱱ ᱞᱟᱹᱭᱟ ᱡᱮ ᱫᱩᱥᱨᱟᱹ ᱵᱚᱱ ᱧᱮᱞᱟ ᱡᱚᱛᱚ ᱦᱚᱲ ᱛᱮ? ᱦᱳᱭ, ᱦᱳᱭ᱾ ᱴᱷᱤᱠ ᱜᱮᱭᱟ, ᱫᱩᱭ ᱞᱟᱹᱭᱟᱭ ᱢᱮ᱾ ᱦᱮᱸ ᱵᱟ? ᱦᱚᱸ᱾ ᱟᱫᱚ ᱚᱲᱟᱜ ᱠᱚᱨᱮ ᱫᱚ ᱚᱠᱟ ᱞᱮᱠᱟ, ᱱᱟᱯᱟᱭ ᱵᱟᱲᱟ ᱜᱮ? ᱮ ᱡᱟᱶᱟᱭ, ᱱᱟᱯᱟᱭ ᱜᱮ᱾ ᱟᱫᱚ ᱟᱹᱵᱤᱱ ᱢᱟ ᱱᱚᱝᱠᱟ ᱡᱟᱦᱟᱸ ᱛᱤᱥ ᱠᱚᱨᱮ ᱦᱚᱸ ᱵᱟᱹᱵᱤᱱ ᱧᱮᱞ ᱟᱹᱜᱩᱧ ᱠᱟᱱ᱾ ᱮ ᱵᱟ, ᱦᱳᱭ, ᱟᱫᱚ ᱱᱚᱝᱠᱟ ᱵᱟᱹᱞᱤᱧ ᱥᱚᱢᱚᱭ ᱜᱚᱫ ᱟᱠᱟᱱᱟ ᱥᱮ, ᱚᱱᱟᱛᱮ ᱵᱟᱹᱞᱤᱧ ᱪᱟᱞᱟᱣ ᱟᱠᱟᱱᱟ᱾ ᱮ ᱪᱮ, ᱦᱚᱯᱚᱱ ᱮᱨᱟᱢ ᱞᱟᱹᱭ ᱫᱚ ᱞᱟᱹᱭ ᱜᱮ ᱛᱟᱦᱮᱸᱫ, ᱵᱟᱵᱟ ᱞᱟᱝ ᱦᱤᱨᱤ ᱟᱹᱜᱩᱭᱟ᱾ ᱟᱫᱚ ᱱᱚᱜᱼᱚ ᱱᱚᱝᱠᱟ ᱫᱚ ᱟᱞᱮ ᱢᱟ ᱚᱥᱩᱵᱤᱫᱷᱟ ᱨᱮ ᱢᱮᱱᱟᱜ ᱞᱮ ᱠᱷᱟᱹᱛᱤᱨ ᱜᱮ ᱵᱟᱹᱞᱤᱧ ᱥᱮᱱ ᱜᱚᱫ ᱟᱠᱟᱱᱟ᱾ ᱦᱚᱸ, ᱦᱚᱸ, ᱴᱷᱤᱠ ᱜᱮᱭᱟ᱾ ᱱᱚᱜᱼᱚᱭ ᱟᱹᱵᱤᱱ ᱵᱟᱹᱵᱤᱱ ᱥᱮᱱ ᱞᱮᱱᱠᱷᱟᱱ ᱨᱮᱦᱚᱸ ᱟᱹᱞᱤᱧ ᱨᱮᱦᱚᱸ ᱛᱚᱞᱤᱧ ᱦᱮᱡ ᱮᱱᱟ᱾ ᱮ ᱵᱟᱞᱟ ᱠᱩᱲᱤ᱾ ᱪᱮᱫ ᱥᱩᱱᱫᱚᱨ ᱨᱟᱡᱟ? ᱟᱫᱚ ᱟᱹᱵᱤᱱ ᱵᱤᱱ ᱜᱟᱥᱟᱣ ᱜᱤᱛᱤᱞ ᱞᱮᱫ ᱫᱚ ᱦᱚᱯᱚᱱ ᱮᱨᱟᱧ ᱫᱚ? ᱮ ᱵᱟᱞᱟ ᱠᱚᱲᱟ, ᱪᱮᱫ ᱮᱢ ᱞᱟᱹᱭᱟ, ᱦᱚᱯᱚᱱ ᱮᱨᱟᱧ ᱫᱚ ᱚᱱᱛᱮ ᱨᱮ ᱪᱮᱫ ᱠᱚᱭ ᱪᱤᱠᱟᱹᱭᱮᱫᱼᱟ ᱯᱟᱞᱮ, ᱚᱱᱟ ᱠᱷᱟᱹᱛᱤᱨ ᱟᱹᱞᱤᱧ ᱞᱤᱧ ᱜᱟᱥᱟᱣ ᱧᱚᱜᱮᱜᱼᱟ᱾ ᱢᱟ ᱵᱟᱞᱟ ᱠᱩᱲᱤ, ᱟᱫᱚ ᱨᱩᱣᱟᱹ ᱨᱟᱵᱟᱝᱚᱜ ᱠᱟᱱ ᱫᱚᱵᱤᱱ? ᱦᱳᱭ, ᱨᱩᱣᱟᱹ ᱨᱟᱵᱟᱝ ᱠᱟᱛᱮ ᱨᱮᱦᱚᱸ ᱟᱫᱚ ᱚᱠᱚᱭ ᱠᱟᱹᱢᱤᱭᱟ ᱥᱩᱱᱫᱚᱨ ᱨᱟᱡᱟ? ᱦᱚᱯᱚᱱ ᱮᱨᱟ ᱦᱚᱸ ᱵᱮᱥ ᱵᱟᱭ ᱵᱩᱡᱷᱟᱹᱣᱮᱫᱼᱟ ᱪᱮᱛᱟ, ᱨᱩᱣᱟᱹ ᱨᱩᱣᱟᱹᱜ ᱠᱟᱱᱟᱭ᱾ ᱟᱫᱚ ᱚᱱᱟ ᱠᱷᱟᱹᱛᱤᱨ ᱛᱮ ᱤᱧ ᱜᱤᱧ ᱪᱷᱩᱴᱟᱹᱣ ᱠᱟᱱᱟ᱾ ᱚ ᱦᱚᱸ᱾ ᱦᱳᱭ ᱢᱟ᱾ ᱮ ᱢᱟᱹᱭ, ᱢᱟᱹᱭ᱾ ᱪᱮᱫ ᱵᱟ? ᱟᱢ ᱢᱟ ᱯᱟᱨᱟᱢ ᱨᱩᱣᱟᱹᱜ ᱠᱟᱱ ᱫᱚ᱾ ᱨᱩᱣᱟᱹᱜ ᱤᱧ ᱞᱮᱠᱟᱢ ᱧᱮᱞᱤᱧ ᱠᱟᱱᱟ? ᱤᱧ ᱫᱚ ᱵᱟᱹᱧ ᱨᱩᱣᱟᱹᱜ ᱠᱟᱱᱟ᱾ ᱦᱳᱭ ᱛᱚ, ᱟᱢ ᱫᱚ ᱵᱟᱢ ᱨᱩᱣᱟᱹᱜ ᱠᱟᱱᱟ᱾ ᱟᱫᱚ ᱦᱟᱱᱦᱟᱨ ᱢᱮ ᱵᱩᱲᱦᱤ ᱥᱮᱫ ᱠᱚ ᱦᱚᱭ ᱞᱟᱹᱭᱮᱫ ᱫᱚ ᱵᱮᱥ ᱵᱟᱢ ᱵᱩᱡᱷᱟᱹᱣᱮᱫᱼᱟ? ᱮ ᱢᱟᱹᱭ᱾ ᱪᱮᱫ? ᱟᱢ ᱫᱚ ᱪᱮᱫ ᱞᱮᱠᱟ ᱢᱟᱥᱮ? ᱦᱟᱱᱦᱟᱨ ᱢᱮ ᱵᱩᱲᱦᱤ ᱫᱚ ᱦᱟᱸᱰᱮ ᱫᱚ ᱜᱟᱥᱟᱣ ᱜᱤᱛᱤᱞᱮᱜᱼᱟ ᱚᱱᱟ ᱨᱮᱭᱟᱲ ᱫᱟᱜ ᱨᱮ᱾ ᱟᱢ ᱨᱩᱣᱟᱹᱜ ᱠᱟᱱᱟᱭ ᱟᱨᱦᱚᱸᱢ ᱞᱟᱹᱭᱮᱜᱼᱟ, ᱟᱨ ᱟᱢ ᱫᱚ ᱱᱚᱰᱮ ᱟᱪᱪᱷᱟ, ᱢᱟᱱᱮ, ᱯᱟᱨᱠᱚᱢ ᱨᱮᱢ ᱫᱩᱲᱩᱵ ᱟᱠᱟᱱ ᱛᱮ ᱢᱳᱵᱟᱭᱤᱞ ᱮᱢ ᱧᱮᱞ ᱡᱚᱝ ᱠᱟᱱᱟ᱾ ᱮ ᱵᱟ, ᱩᱱᱤ ᱫᱚ ᱟᱡ ᱛᱮᱜᱮ ᱜᱟᱥᱟᱭ, ᱤᱧ ᱢᱟ ᱛᱚ ᱵᱟᱹᱧ ᱵᱷᱮᱡᱟ ᱟᱠᱟᱫᱮᱭᱟ᱾ ᱮ ᱢᱟᱹᱭ, ᱟᱢ ᱟᱭᱳ ᱫᱟᱱᱟᱝ ᱛᱟᱭᱚᱢ ᱤᱧ ᱛᱤᱱᱟᱹᱜ ᱠᱚᱥᱴᱚ ᱛᱤᱧ ᱦᱟᱨᱟ ᱟᱠᱟᱫ ᱢᱮᱭᱟ, ᱟᱢ ᱵᱟᱲᱟᱭᱟᱢ? ᱟᱢ ᱛᱤᱱᱟᱹᱜ ᱠᱚᱥᱴᱚ ᱛᱤᱧ ᱦᱟᱨᱟ ᱟᱠᱟᱫ ᱢᱮ ᱠᱷᱟᱹᱛᱤᱨ ᱛᱮ ᱱᱚᱰᱮ ᱯᱟᱨᱟ ᱵᱮᱥ ᱛᱮᱞᱮ ᱮᱢ ᱠᱮᱫ ᱢᱮᱭᱟ, ᱚᱱᱟ ᱠᱷᱟᱹᱛᱤᱨ ᱛᱮ ᱦᱟᱱᱦᱟᱨ ᱢᱮ ᱵᱩᱲᱦᱤ ᱪᱮᱫ ᱦᱚᱸ ᱵᱟᱭ ᱵᱷᱮᱡᱟ ᱢᱮᱭᱟ᱾ ᱢᱟᱱᱮ ᱟᱡ ᱦᱚᱯᱚᱱ ᱮᱨᱟ ᱞᱮᱠᱟ ᱯᱟᱨᱟᱭ ᱫᱚᱦᱚ ᱟᱠᱟᱫ ᱢᱮᱭᱟ, ᱪᱮᱫ ᱤᱧ ᱵᱟᱹᱧ ᱵᱟᱲᱟᱭ ᱫᱟᱲᱮᱭᱟᱜ ᱠᱟᱱᱟ᱾ ᱟᱨ ᱟᱢ ᱫᱚ ᱱᱚᱜᱼᱚ ᱱᱚᱝᱠᱟ ᱢᱚᱦᱟᱨᱟᱱᱤ ᱞᱮᱠᱟ ᱫᱩᱲᱩᱵ ᱠᱟᱛᱮ ᱯᱷᱳᱱᱮᱢ ᱦᱚᱴᱚᱨ ᱡᱚᱝᱟ, ᱟᱨ ᱦᱟᱸᱰᱮ ᱦᱟᱱᱦᱟᱨ ᱢᱮ ᱵᱩᱲᱦᱤ ᱫᱚ ᱨᱩᱣᱟᱹ ᱨᱟᱵᱟᱝ ᱨᱮᱦᱚᱸ ᱠᱟᱹᱢᱤ ᱪᱷᱩᱴᱟᱹᱜᱼᱟᱭ ᱵᱟ? ᱟᱫᱚ ᱤᱧ ᱱᱚᱜᱼᱚᱭ ᱤᱧ ᱦᱮᱡ ᱟᱠᱟᱱᱟ, ᱟᱢ ᱪᱮᱫ ᱞᱮᱠᱟ ᱛᱮᱭᱟᱨ ᱵᱟᱥᱟᱝ ᱠᱟᱛᱮᱢ ᱤᱢᱟᱹᱧ ᱫᱚ ᱵᱟᱝ, ᱟᱨ ᱦᱟᱹᱱᱤ ᱦᱟᱱᱦᱟᱨ ᱢᱮ ᱵᱩᱲᱦᱤ ᱜᱮᱢ ᱠᱚᱭᱚᱜ ᱠᱟᱫᱮᱭᱟ ᱵᱟ? ᱟᱫᱚ ᱟᱢ ᱟᱭᱳ ᱛᱮᱭᱟᱨ ᱵᱟᱥᱟᱝ ᱠᱟᱛᱮ ᱤᱧ ᱫᱚ ᱱᱟᱜ ᱤᱢᱟᱹᱧᱟ? ᱮ ᱢᱟᱹᱭ, ᱟᱢ ᱢᱤᱫ ᱜᱤᱫᱽᱨᱟᱹ ᱠᱷᱚᱱ ᱛᱤᱱᱟᱹᱜ ᱦᱟᱨᱠᱮᱛ ᱛᱤᱧ ᱦᱟᱨᱟ ᱟᱠᱟᱫ ᱢᱮᱭᱟ ᱟᱢ ᱵᱟᱲᱟᱭᱟᱢ? ᱟᱢ ᱪᱮᱫ ᱫᱩᱠ ᱠᱚᱥᱴᱚ ᱦᱚᱸ ᱵᱟᱹᱧ ᱦᱮᱡ ᱦᱚᱪᱚ ᱟᱠᱟᱫ ᱢᱮᱭᱟ ᱯᱟᱨᱟ, ᱟᱨ ᱱᱚᱰᱮ ᱟᱢ ᱡᱟᱶᱟᱭᱚᱜ ᱛᱟᱭᱚᱢ ᱦᱟᱱᱦᱟᱨ ᱢᱮ ᱵᱩᱲᱦᱤ ᱤᱧ ᱞᱟᱹᱭ ᱠᱟᱛᱮ ᱜᱮ ᱟᱢ ᱪᱮᱫ ᱦᱚᱸ ᱠᱟᱹᱢᱤ ᱵᱟᱭ ᱵᱷᱮᱡᱟ ᱟᱠᱟᱫ ᱢᱮᱭᱟ᱾ ᱟᱫᱚ ᱟᱢ ᱱᱚᱜᱼᱚ ᱱᱚᱝᱠᱟᱢ ᱦᱟᱨᱠᱮᱛᱮ ᱠᱷᱟᱱ ᱫᱚ ᱱᱚᱝᱠᱟ ᱫᱚ ᱪᱤᱠᱟᱹᱛᱮ ᱜᱟᱱᱚᱜᱼᱟ, ᱦᱮᱸ? ᱟᱢ ᱦᱟᱱᱦᱟᱨ ᱢᱮ ᱵᱩᱲᱦᱤ ᱫᱚ ᱟᱹᱰᱤ ᱵᱮᱥᱟᱭ, ᱵᱮᱥᱟᱭ ᱢᱮᱱᱛᱮ ᱦᱚᱯᱚᱱ ᱮᱨᱟ ᱞᱮᱠᱟᱭ ᱫᱚᱦᱚ ᱟᱠᱟᱫ ᱢᱮ ᱛᱟᱦᱮᱸᱫ᱾ ᱟᱨ ᱟᱢ ᱫᱚ ᱱᱚᱜᱼᱚ ᱱᱚᱝᱠᱟ ᱟᱹᱰᱤᱢ ᱦᱟᱨᱠᱮᱛᱮ ᱠᱟᱱᱟ᱾ ᱟᱢ ᱱᱤᱛᱚᱜ ᱜᱮᱥᱮᱢ ᱦᱟᱨᱠᱮᱛᱮ ᱠᱟᱱᱟ, ᱡᱟᱦᱟᱸ ᱛᱤᱥ ᱟᱹᱵᱤᱱ ᱨᱮᱱ ᱦᱚᱯᱚᱱ ᱠᱤᱢᱤᱱ ᱠᱚ ᱱᱚᱝᱠᱟ ᱡᱩᱫᱤ ᱠᱚ ᱦᱟᱨᱠᱮᱛ ᱵᱤᱱ ᱠᱷᱟᱱ, ᱩᱱ ᱥᱚᱢᱚᱭ ᱫᱚ ᱪᱮᱫ ᱞᱮᱠᱟᱢ ᱵᱩᱡᱷᱟᱹᱣᱟ ᱟᱢ ᱱᱟᱦᱟᱜ ᱵᱩᱲᱦᱤ ᱵᱚᱭᱚᱥ ᱨᱮ? ᱮ ᱢᱟᱹᱭ, ᱛᱮᱦᱮᱧ ᱠᱷᱚᱱᱤᱧ ᱞᱟᱹᱭᱟᱢ ᱠᱟᱱᱟ, ᱦᱟᱱᱦᱟᱨ ᱵᱩᱲᱦᱤ ᱫᱚ ᱟᱢ ᱟᱭᱳ ᱞᱮᱠᱟ ᱵᱩᱡᱷᱟᱹᱣ ᱠᱟᱛᱮ ᱥᱮᱵᱟ ᱡᱚᱛᱚᱱᱮ ᱢᱮ, ᱦᱳᱭ᱾ ᱱᱤᱭᱟᱹ ᱯᱚᱨᱮ ᱠᱷᱚᱱ ᱫᱚ ᱟᱫᱚ ᱪᱮᱫ ᱦᱚᱸ ᱠᱟᱹᱢᱤ ᱦᱚᱸ ᱵᱟᱹᱧ ᱵᱷᱮᱡᱟᱭᱮᱭᱟ᱾ ᱤᱧ ᱜᱮ ᱡᱚᱛᱚᱱᱟᱜ ᱤᱧ ᱠᱟᱹᱢᱤᱭᱟ ᱟᱨ ᱪᱮᱫ ᱦᱚᱸ ᱚᱱᱠᱟ ᱠᱚᱥᱴᱚ ᱵᱟᱹᱧ ᱮᱢᱟᱭᱟ᱾ ᱦᱳᱭ, ᱫᱩᱧ ᱞᱟᱹᱭᱟᱢ ᱠᱟᱱᱟ, ᱫᱩ ᱪᱟᱞᱟᱜ ᱢᱮ, ᱟᱢ ᱜᱮ ᱪᱚᱸᱫᱟ ᱵᱟᱥᱟᱝ ᱢᱮ᱾ ᱦᱟᱱᱦᱟᱨ ᱵᱩᱲᱦᱤ ᱠᱚᱫᱚ ᱢᱮᱛᱟᱭ ᱢᱮ, ᱟᱢ ᱫᱚ ᱜᱤᱛᱤᱡ ᱡᱤᱨᱟᱹᱜ ᱢᱮ᱾ ᱦᱳᱭ, ᱴᱷᱤᱠ ᱜᱮᱭᱟ, ᱪᱟᱞᱟᱜ ᱠᱟᱱᱟ᱾ ᱢᱟᱭᱟ, ᱢᱟᱭᱟ, ᱢᱟᱭᱟ᱾ ᱱᱩᱭ ᱠᱩᱲᱤ ᱜᱤᱫᱽᱨᱟᱹ ᱡᱩᱫᱤ ᱱᱚᱰᱮ ᱦᱚᱯᱚᱱ ᱮᱨᱟ ᱞᱮᱠᱟ ᱠᱚ ᱛᱟᱦᱮᱸ ᱦᱚᱪᱚ ᱠᱮᱫᱮ ᱠᱷᱟᱱ, ᱟᱡᱟᱜ ᱫᱷᱚᱢᱚᱠ ᱜᱮ ᱧᱮᱞ ᱛᱟᱭ ᱢᱮ᱾